ᱥᱟᱱᱟᱢ ᱠᱚ ᱡᱚᱦᱟᱨ᱾ ᱵᱚᱭᱦᱟ ᱢᱤᱥᱨᱟ ᱠᱚ, ᱟᱯᱮ ᱛᱟᱞᱟᱨᱮ ᱤᱧ ᱦᱮᱡ ᱟᱠᱟᱱ ᱢᱮᱜᱷᱨᱟᱭ ᱴᱩᱰᱩ᱾ ᱤᱧ ᱛᱮᱦᱮᱧ ᱟᱨᱦᱚᱸ ᱟᱨ ᱢᱤᱫ ᱫᱚᱢ ᱟᱯᱮ ᱛᱟᱞᱟᱨᱮᱧ ᱦᱮᱡ ᱥᱩᱨ ᱠᱟᱱᱟ᱾ ᱟᱨ ᱤᱥᱚᱨ ᱟᱵᱚ ᱥᱟᱱᱟᱢ ᱠᱚᱭ ᱜᱚᱲᱚ ᱟᱨ ᱵᱷᱚᱨᱠᱟᱜ ᱵᱚᱱᱟ᱾ ᱤᱧ ᱟᱥᱟᱜ ᱠᱟᱱᱟ ᱟᱯᱮ ᱦᱚᱸ ᱢᱚᱡᱽ ᱱᱟᱯᱟᱭ ᱤᱥᱚᱨ ᱵᱟᱵᱟᱭ ᱫᱚᱦᱚ ᱟᱠᱟᱫ ᱵᱚᱱᱟ, ᱟᱨᱮ ᱫᱚᱦᱚ ᱟᱠᱟᱫ ᱯᱮᱭᱟ, ᱟᱨ ᱤᱧ ᱦᱚᱸ ᱢᱚᱡᱽ ᱱᱟᱯᱟᱭᱮ ᱫᱚᱦᱚ ᱟᱠᱟᱫᱤᱧᱟᱹ᱾ ᱚᱱᱟᱛᱮ ᱤᱥᱚᱨ ᱵᱟᱵᱟᱧ ᱥᱟᱨᱦᱟᱣ ᱫᱮ ᱠᱟᱱᱟ᱾ ᱛᱮᱦᱮᱧ ᱢᱚᱡᱽ ᱚᱠᱛᱮ ᱟᱨᱦᱚᱸ ᱵᱚᱱ ᱧᱟᱢ ᱟᱠᱟᱫᱟ ᱜᱟᱞᱢᱟᱨᱟᱣ ᱞᱟᱹᱜᱤᱫ᱾ ᱤᱥᱚᱨ ᱫᱚ ᱚᱠᱛᱮᱭ ᱮᱢ ᱟᱠᱟᱫ ᱵᱚᱱᱟ, ᱚᱱᱟ ᱤᱭᱟᱹᱛᱮ ᱤᱥᱚᱨᱤᱧ ᱥᱟᱨᱦᱟᱣ ᱫᱮ ᱠᱟᱱᱟ᱾ ᱵᱚᱭᱦᱟ ᱢᱤᱥᱨᱟ ᱠᱚ, ᱛᱮᱦᱮᱧᱟᱜ ᱫᱤᱱ ᱨᱮ ᱟᱵᱚ ᱤᱥᱚᱨ ᱫᱚ ᱟᱵᱚ ᱢᱤᱢᱤᱫ ᱠᱚᱭ ᱵᱟᱪᱷᱟᱣ ᱟᱠᱟᱫ ᱵᱚᱱᱟ ᱟᱨ ᱩᱱᱤ ᱫᱚ ᱟᱵᱚᱭ ᱜᱚᱲᱚ ᱟᱠᱟᱫ ᱵᱚᱱᱟ ᱟᱨ ᱵᱷᱚᱨ ᱟᱠᱟᱫ ᱵᱚᱱᱟ᱾ ᱟᱡ ᱨᱮᱱ ᱦᱚᱯᱚᱱ ᱟᱨ ᱦᱚᱯᱚᱱ ᱮᱨᱟᱭ ᱩᱱᱤ ᱫᱚᱭ ᱧᱩᱢᱮᱫ ᱵᱚᱱ ᱠᱟᱱᱟ᱾ ᱵᱚᱭᱦᱟ ᱢᱤᱥᱨᱟ ᱠᱚ, ᱛᱮᱦᱮᱧ ᱟᱯᱮ ᱛᱟᱞᱟᱨᱮ ᱤᱧ ᱫᱚ ᱤᱥᱚᱨᱟᱜ ᱠᱟᱛᱷᱟᱧ ᱟᱹᱜᱩ ᱟᱠᱟᱫᱟ ᱟᱨ ᱟᱯᱮ ᱛᱩᱞᱩᱡ ᱜᱟᱞᱢᱟᱨᱟᱣ ᱤᱧ ᱢᱮᱱ ᱡᱚᱝ ᱠᱟᱱᱟ᱾ ᱟᱨ ᱤᱥᱚᱨᱮ ᱜᱟᱞᱢᱟᱨᱟᱣ ᱢᱮᱱ ᱡᱚᱝ ᱠᱟᱱᱟ ᱟᱯᱮ ᱛᱩᱞᱩᱡ ᱦᱚᱸ᱾ ᱚᱱᱟᱛᱮ ᱤᱥᱚᱨᱮ ᱥᱟᱨᱦᱟᱣ ᱠᱚᱜ ᱢᱟ᱾ ᱛᱮᱦᱮᱧᱟᱜ ᱫᱤᱱ ᱨᱮ ᱤᱥᱚᱨ ᱫᱚ ᱟᱵᱚ ᱢᱤᱢᱤᱫ ᱠᱚᱭ ᱜᱚᱲᱚ ᱟᱨ ᱵᱷᱚᱨ ᱟᱵᱚᱱ ᱠᱟᱱᱟ᱾ ᱮᱱᱛᱮ ᱤᱥᱚᱨ ᱫᱚ ᱛᱮᱦᱮᱧ ᱜᱩᱡᱩᱜ ᱠᱷᱚᱱ ᱟᱵᱚ ᱫᱚᱭ ᱵᱟᱧᱪᱟᱣᱮᱫ ᱵᱚᱱ ᱠᱟᱱᱟ᱾ ᱟᱨ ᱜᱩᱡᱩᱜ ᱠᱷᱚᱱ ᱟᱵᱚ ᱫᱚ ᱡᱤᱛᱟᱹᱣ ᱮᱢᱟᱵᱚᱱ ᱠᱟᱱᱟ᱾ ᱜᱩᱡᱩᱜ ᱠᱷᱚᱱ ᱡᱤᱛᱟᱹᱣ ᱮᱢᱟᱵᱚᱱ ᱠᱟᱱᱟ᱾ ᱮᱱᱛᱮ ᱪᱮᱫ ᱞᱮᱠᱟ ᱯᱨᱚᱵᱷᱩ ᱭᱤᱥᱩ ᱢᱟᱹᱥᱤ ᱦᱚᱸᱭ ᱜᱚᱡ ᱞᱮᱱᱟ ᱟᱨ ᱩᱱᱤ ᱦᱚᱸ ᱪᱮᱫ ᱠᱚ ᱢᱮᱛᱟᱜ ᱠᱟᱱᱟ, ᱜᱚᱡ ᱠᱷᱚᱱ ᱮ ᱡᱤᱣᱮᱫ ᱵᱮᱨᱮᱫ ᱮᱱᱟ᱾ ᱩᱱᱤ ᱫᱚ ᱠᱚᱵᱚᱨ ᱨᱮ ᱵᱟᱭ ᱛᱟᱦᱮᱸ ᱞᱮᱱᱟ᱾ ᱟᱨ ᱚᱱᱠᱟ ᱞᱮᱠᱟᱛᱮ ᱩᱱᱤ ᱫᱚ ᱛᱮᱦᱮᱧ ᱮ ᱡᱤᱣᱮᱫ ᱜᱮᱛᱟ ᱵᱚᱱᱟ᱾ ᱛᱮᱦᱮᱧ ᱵᱚᱱ ᱧᱮᱞᱮᱫ ᱠᱟᱱᱟ, ᱯᱨᱚᱵᱷᱩ ᱭᱤᱥᱩ ᱢᱟᱹᱥᱤ ᱫᱚ ᱛᱮᱦᱮᱧ ᱱᱚᱣᱟ ᱫᱷᱟᱹᱨᱛᱤ ᱨᱮ ᱦᱮᱡ ᱠᱟᱛᱮ ᱟᱭᱢᱟ ᱦᱚᱲᱮ ᱵᱩᱜᱤ ᱞᱮᱫ ᱠᱚᱣᱟ ᱟᱨ ᱚᱱᱠᱟ ᱞᱮᱠᱟᱛᱮ ᱜᱩᱡᱩᱜ ᱠᱚᱦᱚᱸᱭ ᱵᱩᱜᱤ ᱠᱮᱫ ᱠᱚᱣᱟᱭ, ᱡᱤᱣᱮᱫ ᱠᱮᱫ ᱠᱚᱣᱟᱭ᱾ ᱟᱨ ᱚᱱᱠᱟ ᱞᱮᱠᱟᱛᱮ ᱵᱟᱭᱵᱮᱞ ᱨᱮᱵᱚᱱ ᱧᱮᱞᱮᱫ ᱠᱟᱱᱟ ᱡᱮ ᱚᱠᱟ ᱫᱚ ᱢᱤᱫᱴᱟᱝ ᱦᱚᱲᱮ ᱛᱟᱦᱮᱸ ᱠᱟᱱᱟ, ᱚᱠᱚᱭ ᱫᱚᱠᱚ ᱢᱮᱛᱟᱭ ᱠᱟᱱ ᱛᱟᱦᱮᱸᱫ ᱞᱟᱡᱟᱨ᱾ ᱞᱟᱡᱟᱨ ᱫᱚ ᱚᱱᱮ ᱜᱚᱡ ᱞᱮᱱᱟᱭ ᱟᱨ ᱩᱱᱤ ᱫᱚ ᱪᱮᱫ ᱠᱚ ᱢᱮᱛᱟᱜ ᱠᱟᱱᱟ, ᱚᱱᱮ ᱩᱱᱤ ᱫᱚ ᱜᱚᱡ ᱠᱟᱛᱮ ᱩᱱᱤ ᱫᱚ ᱠᱚᱵᱚᱨ ᱨᱮ ᱥᱮᱱ ᱠᱟᱛᱮ ᱯᱨᱚᱵᱷᱩ ᱭᱤᱥᱩ ᱢᱟᱹᱥᱤ ᱥᱮᱱ ᱮᱱᱟ ᱟᱨ ᱚᱸᱰᱮ ᱥᱮᱱ ᱠᱟᱛᱮ ᱩᱱᱤ ᱫᱚ ᱠᱷᱟᱹᱞᱤ ᱦᱚᱦᱚᱣᱟᱫᱮᱭᱟ, "ᱦᱮᱸ, ᱞᱟᱡᱟᱨ, ᱢᱟ ᱵᱮᱨᱮᱫ ᱦᱤᱡᱩᱜ ᱢᱮ, ᱢᱟ ᱵᱮᱨᱮᱫ ᱦᱤᱡᱩᱜ ᱢᱮ᱾" ᱟᱨ ᱚᱱᱠᱟ ᱞᱮᱠᱟᱛᱮ ᱩᱱᱤ ᱫᱚᱭ ᱡᱤᱣᱮᱫ ᱦᱮᱡ ᱮᱱᱟ ᱟᱨ ᱵᱮᱨᱮᱫ ᱮᱱᱟ ᱟᱨ ᱩᱱᱤ ᱥᱟᱢᱟᱝ ᱨᱮ ᱛᱤᱸᱜᱩᱭᱮᱱᱟ᱾ ᱟᱨ ᱚᱱᱠᱟ ᱞᱮᱠᱟᱛᱮ ᱚᱱᱮ ᱢᱤᱫᱴᱟᱝ ᱜᱚᱡ ᱤᱡ ᱦᱚᱸᱭ ᱡᱤᱣᱮᱫ ᱠᱮᱫᱮᱭᱟ᱾ ᱯᱨᱚᱵᱷᱩ ᱭᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱩᱱᱤ ᱫᱚ ᱚᱱᱮ ᱜᱚᱡ ᱠᱚᱦᱚᱸᱭ ᱵᱮᱨᱮᱫ ᱠᱮᱫ ᱠᱚᱣᱟ, ᱜᱚᱡ ᱠᱚᱦᱚᱸᱭ ᱡᱤᱣᱮᱫ ᱠᱮᱫ ᱠᱚᱣᱟ᱾ ᱟᱨ ᱛᱮᱦᱮᱧ ᱩᱱᱤ ᱤᱥᱚᱨ ᱜᱮ ᱛᱮᱦᱮᱧ ᱟᱵᱚ ᱵᱚᱭᱦᱟ ᱢᱤᱥᱨᱟ ᱠᱚᱵᱚᱱ ᱯᱟᱸᱡᱟᱣ ᱟᱠᱟᱫᱮᱭᱟ ᱟᱨ ᱩᱱᱤ ᱛᱟᱭᱚᱢ ᱛᱮᱵᱚᱱ ᱪᱟᱞᱟᱜ ᱠᱟᱱᱟ᱾ ᱛᱮᱦᱮᱧ ᱟᱵᱚ ᱵᱚᱱ ᱪᱮᱫ ᱠᱚ ᱢᱮᱛᱟᱜ ᱠᱟᱱᱟ, ᱟᱵᱚ ᱵᱚᱱ ᱜᱚᱡ ᱞᱮᱱ ᱨᱮᱦᱚᱸ ᱛᱮᱦᱮᱧ ᱩᱱᱤ ᱨᱮᱵᱚᱱ ᱯᱟᱹᱛᱭᱟᱹᱜ ᱠᱟᱱᱟ ᱟᱨ ᱵᱚᱱ ᱜᱚᱡ ᱞᱮᱱ ᱨᱮᱦᱚᱸ ᱛᱮᱦᱮᱧ ᱟᱵᱚ ᱫᱚ ᱢᱤᱫ ᱫᱤᱱ ᱵᱚᱱ ᱡᱤᱣᱮᱫ ᱵᱮᱨᱮᱫᱚᱜᱼᱟ ᱢᱟᱹᱥᱤ ᱨᱮ᱾ ᱟᱨ ᱚᱱᱠᱟ ᱞᱮᱠᱟᱛᱮ ᱛᱮᱦᱮᱧ ᱟᱵᱚᱣᱟᱜ ᱢᱤᱫᱴᱟᱝ ᱟᱥᱟ ᱢᱮᱱᱟᱜ ᱛᱟᱵᱚᱱᱟ᱾ ᱟᱵᱚ ᱫᱚ ᱤᱥᱚᱨ ᱵᱟᱵᱟ ᱚᱠᱟᱨᱮ ᱛᱟᱦᱮᱱᱟ, ᱯᱨᱚᱵᱷᱩ ᱭᱤᱥᱩ ᱢᱟᱹᱥᱤ ᱚᱠᱟᱨᱮ ᱛᱟᱦᱮᱱᱟ, ᱚᱸᱰᱮ ᱜᱮ ᱟᱵᱚ ᱵᱚᱱ ᱧᱟᱢᱚᱜᱚᱜᱼᱟ, ᱚᱸᱰᱮ ᱜᱮᱵᱚᱱ ᱧᱟᱢᱚᱜᱚᱜᱼᱟ᱾ ᱵᱚᱭᱦᱟ ᱢᱤᱥᱨᱟ ᱠᱚ, ᱚᱱᱟ ᱤᱭᱟᱹᱛᱮ ᱟᱵᱚ ᱫᱚ ᱫᱮᱞᱟ ᱵᱚᱱ ᱩᱱᱤ ᱥᱟᱶ ᱛᱮᱵᱚᱱ ᱪᱟᱞᱟᱜᱼᱟ, ᱩᱱᱤᱭᱟᱜ ᱟᱹᱭᱩᱨ ᱛᱮᱵᱚᱱ ᱪᱟᱞᱟᱜᱼᱟ ᱟᱨ ᱩᱱᱤ ᱨᱮ ᱵᱷᱚᱨᱥᱟ ᱟᱠᱟᱫ ᱵᱚᱱ ᱛᱟᱦᱮᱱᱟ᱾ ᱱᱚᱣᱟ ᱫᱷᱟᱹᱨᱛᱤ ᱨᱮᱦᱚᱸ ᱚᱠᱟ ᱫᱚ ᱯᱨᱚᱵᱷᱩ ᱭᱤᱥᱩ ᱢᱟᱹᱥᱤ ᱚᱱᱮ ᱠᱚ ᱜᱚᱡ ᱠᱮᱫᱮᱭᱟ ᱟᱨ ᱚᱱᱠᱟ ᱞᱮᱠᱟᱛᱮ ᱠᱚᱵᱚᱨ ᱨᱮᱠᱚ ᱫᱚᱦᱚ ᱠᱮᱫᱮᱭᱟ, ᱢᱮᱱᱠᱷᱟᱱ ᱠᱚᱵᱚᱨ ᱨᱮᱦᱚᱸ ᱵᱟᱭ ᱛᱟᱦᱮᱸ ᱞᱮᱱᱟ, ᱢᱮᱱᱠᱷᱟᱱ ᱡᱤᱣᱮᱫ ᱵᱮᱨᱮᱫ ᱮᱱᱟ᱾ ᱟᱵᱚᱨᱮᱱ ᱯᱨᱚᱵᱷᱩ ᱭᱤᱥᱩ ᱢᱟᱹᱥᱤ ᱛᱮᱦᱮᱧᱮ ᱡᱤᱣᱮᱫ ᱜᱮᱭᱟ᱾ ᱟᱵᱚᱨᱮᱱ ᱯᱨᱚᱵᱷᱩ ᱭᱤᱥᱩ ᱢᱟᱹᱥᱤ ᱛᱮᱦᱮᱧᱮ ᱡᱤᱣᱮᱫ ᱜᱮᱭᱟ᱾ ᱵᱚᱭᱦᱟ ᱢᱤᱥᱨᱟ ᱠᱚ, ᱟᱯᱮᱭᱟᱜ ᱟᱥ ᱡᱮᱢᱚᱱ ᱛᱟᱦᱮᱱᱚᱜ ᱛᱟᱵᱚᱱ ᱛᱟᱯᱮ ᱢᱟ, ᱡᱮᱢᱚᱱ ᱤᱥᱚᱨ ᱫᱚ ᱟᱞᱮ ᱨᱮᱱ ᱡᱤᱣᱮᱫ ᱜᱮᱛᱟᱞᱮᱭᱟ ᱟᱨ ᱚᱱᱮ ᱡᱤᱣᱮᱫ ᱜᱮᱛᱟᱞᱮᱭᱟ᱾ ᱟᱨ ᱚᱱᱟ ᱟᱥ ᱜᱮ ᱢᱤᱫ ᱫᱤᱱ ᱥᱮᱨᱢᱟ ᱨᱟᱡᱽ ᱮ ᱤᱫᱤ ᱵᱚᱱᱟ᱾ ᱚᱱᱟ ᱟᱥ ᱜᱮ ᱥᱮᱨᱢᱟ ᱨᱟᱡᱽ ᱮ ᱤᱫᱤ ᱵᱚᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱱᱚᱣᱟ ᱫᱷᱟᱹᱨᱛᱤ ᱨᱮ ᱚᱱᱮ ᱞᱟᱡᱟᱨ ᱦᱚᱸᱭ ᱡᱤᱣᱮᱫ ᱵᱮᱨᱮᱫ ᱮᱱᱟ᱾ ᱞᱟᱡᱟᱨ ᱦᱚᱸᱭ ᱡᱤᱣᱮᱫ ᱵᱮᱨᱮᱫ ᱠᱮᱫᱮᱭᱟ ᱯᱨᱚᱵᱷᱩ ᱭᱤᱥᱩ ᱢᱟᱹᱥᱤ ᱫᱚ᱾ ᱟᱨ ᱚᱱᱠᱟ ᱞᱮᱠᱟᱛᱮ ᱛᱮᱦᱮᱧ ᱩᱱᱤ ᱫᱚᱭ ᱡᱤᱣᱮᱫ ᱜᱮᱭᱟ᱾ ᱟᱨ ᱚᱱᱠᱟ ᱞᱮᱠᱟᱛᱮ ᱯᱨᱚᱵᱷᱩ ᱭᱤᱥᱩ ᱢᱟᱹᱥᱤ ᱫᱚᱭ ᱡᱤᱣᱮᱫ ᱜᱮᱭᱟ᱾ ᱦᱮᱸ, ᱪᱮᱫᱟᱜ ᱮᱱᱛᱮ ᱩᱱᱤ ᱦᱚᱸᱭ ᱡᱤᱣᱮᱫ ᱜᱮᱭᱟ᱾ ᱟᱨ ᱚᱱᱠᱟ ᱞᱮᱠᱟᱛᱮ ᱟᱵᱚ ᱥᱟᱱᱟᱢ ᱠᱚᱭ ᱡᱤᱣᱮᱫ ᱜᱮᱭ ᱫᱚᱦᱚᱭᱮᱫ ᱵᱚᱱ ᱠᱟᱱᱟ᱾ ᱟᱡᱟᱜ ᱦᱚᱨ ᱨᱮ ᱩᱱᱤ ᱫᱚ ᱡᱤᱣᱮᱫ ᱜᱮᱭ ᱫᱚᱦᱚᱭᱮᱫ ᱵᱚᱱ ᱠᱟᱱᱟ᱾ ᱦᱮᱸ, ᱡᱤᱣᱮᱫ ᱜᱮ ᱫᱚᱦᱚᱭᱮᱫ ᱵᱚᱱ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱤᱥᱚᱨ ᱵᱚᱱ ᱥᱟᱨᱦᱟᱣᱮᱭᱟ, ᱤᱥᱚᱨ ᱛᱟᱭᱚᱢ ᱛᱮᱵᱚᱱ ᱪᱟᱞᱟᱜᱼᱟ, ᱩᱱᱤᱭᱟᱜ ᱦᱩᱠᱩᱢ ᱠᱚᱵᱚᱱ ᱢᱟᱱᱟᱣ ᱤᱫᱤᱭᱟ᱾ ᱟᱨ ᱚᱱᱠᱟ ᱞᱮᱠᱟᱛᱮ ᱤᱥᱚᱨ ᱟᱵᱚ ᱥᱟᱱᱟᱢ ᱠᱚᱭ ᱟᱹᱭᱩᱨ ᱵᱚᱱᱟ ᱟᱨ ᱜᱚᱲᱚ ᱟᱵᱚᱱᱟ ᱟᱨ ᱵᱷᱚᱨ ᱵᱚᱱᱟ᱾ ᱮᱱᱛᱮ ᱱᱚᱣᱟ ᱫᱷᱟᱹᱨᱛᱤ ᱨᱮ ᱟᱵᱚ ᱫᱚᱵᱚᱱ ᱞᱮᱸᱡᱮᱫᱚᱜ ᱠᱟᱱ ᱜᱮᱭᱟ, ᱢᱮᱱᱠᱷᱟᱱ ᱮᱱᱦᱚᱸ ᱤᱥᱚᱨᱟᱜ ᱵᱷᱚᱨ ᱫᱟᱱ ᱨᱮᱵᱚᱱ ᱛᱟᱦᱮᱱᱚᱜᱼᱟ, ᱮᱸᱰᱮᱠᱷᱟᱱ ᱤᱥᱚᱨ ᱫᱚ ᱟᱵᱚ ᱠᱚᱭ ᱜᱚᱲᱚ ᱟᱵᱚᱱᱟ ᱟᱨ ᱵᱷᱚᱨ ᱟᱵᱚᱱᱟ ᱟᱨ ᱟᱹᱭᱩᱨ ᱮ ᱥᱟᱹᱛᱚᱜ ᱵᱚᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱤᱥᱚᱨ ᱥᱩᱨ ᱨᱮᱵᱚᱱ ᱧᱟᱢᱚᱜᱚᱜ ᱢᱟ ᱟᱨ ᱤᱥᱚᱨ ᱛᱟᱭᱚᱢ ᱛᱮᱵᱚᱱ ᱪᱟᱞᱟᱜ ᱢᱟ᱾ ᱤᱥᱚᱨ ᱟᱵᱚ ᱥᱟᱱᱟᱢ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱦᱮᱸ, ᱮᱱᱛᱮ ᱮ ᱢᱮᱱᱮᱫ ᱠᱟᱱᱟ, ᱩᱱᱤ ᱫᱚ ᱛᱮᱦᱮᱧ ᱟᱵᱚ ᱥᱟᱱᱟᱢ ᱠᱚ ᱤᱥᱚᱨᱮ ᱟᱹᱭᱩᱨ ᱵᱚᱱᱟ ᱟᱨ ᱮ ᱥᱚᱛᱚᱜ ᱵᱚᱱᱟ᱾ ᱮᱱᱛᱮ ᱯᱨᱚᱠᱟᱥᱤᱛ ᱣᱟᱠᱭᱚ ᱨᱮ ᱢᱮᱱᱮᱫ ᱠᱟᱱᱟ, "मैं मर गया था और अब देख, मैं युगानुयुग जीवित हूँ।" ᱦᱟᱞᱮᱞᱩᱭᱟ᱾ ᱢᱮᱱᱮᱫ ᱠᱟᱱᱟᱭ, "ᱤᱧ ᱫᱚᱧ ᱜᱚᱡ ᱟᱠᱟᱱ ᱛᱟᱦᱮᱱᱟ, ᱦᱮᱸ, ᱢᱮᱱᱠᱷᱟᱱ ᱛᱮᱦᱮᱧ ᱤᱧ ᱫᱚᱧ ᱡᱤᱣᱮᱫ ᱜᱮᱭᱟ᱾" ᱦᱟᱞᱮᱞᱩᱭᱟ᱾ ᱚᱱᱟᱛᱮ ᱩᱱᱤ ᱫᱚᱭ ᱡᱤᱣᱮᱫ ᱜᱮᱭᱟ᱾ ᱢᱮᱱᱮᱫ ᱠᱟᱱᱟᱭ, "मैं मर गया था", ᱤᱧ ᱫᱚᱧ ᱜᱚᱡ ᱞᱮᱱᱟ, ᱢᱮᱱᱠᱷᱟᱱ ᱛᱮᱦᱮᱧ ᱤᱧ ᱫᱚᱧ ᱡᱤᱣᱮᱫ ᱜᱮᱭᱟ᱾ ᱟᱵᱚᱨᱮᱱ ᱯᱨᱚᱵᱷᱩ ᱭᱤᱥᱩ ᱢᱟᱹᱥᱤ ᱫᱚᱭ ᱡᱤᱣᱮᱫ ᱜᱮᱭᱟ, ᱡᱤᱣᱮᱫ ᱜᱮᱭᱟᱭ᱾ ᱦᱮᱸ, ᱩᱱᱤ ᱫᱚᱭ ᱡᱤᱣᱮᱫ ᱜᱮᱭᱟ᱾ ᱟᱨ ᱮ ᱢᱮᱱᱮᱫ ᱠᱟᱱᱟ, "युगानुयुग जीविता हूँ।" ᱦᱮᱸ, ᱭᱩᱜᱟᱱᱩᱭᱩᱜ ᱩᱱᱤ ᱫᱚᱭ ᱡᱤᱣᱮᱫ ᱜᱮᱛᱟ ᱵᱚᱱᱟ, ᱭᱩᱜᱟᱱᱩᱭᱩᱜ ᱩᱱᱤ ᱫᱚᱭ ᱡᱤᱣᱮᱫ ᱜᱮ ᱛᱟᱦᱮᱱᱟ᱾ ᱟᱨ ᱩᱱᱤ ᱡᱤᱣᱮᱫ ᱤᱥᱚᱨ ᱛᱮᱦᱮᱧ ᱩᱱᱤ ᱛᱟᱭᱚᱢ ᱛᱮᱵᱚᱱ ᱪᱟᱞᱟᱜᱼᱟ, ᱮᱸᱰᱮᱠᱷᱟᱱ ᱤᱥᱚᱨ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱟᱵᱚᱨᱮᱱ ᱯᱨᱚᱵᱷᱩ ᱭᱤᱥᱩ ᱢᱟᱹᱥᱤ ᱫᱚᱭ ᱡᱤᱣᱮᱫ ᱜᱮᱭᱟ᱾ ᱟᱵᱚᱨᱮᱱ ᱯᱨᱚᱵᱷᱩ ᱭᱤᱥᱩ ᱢᱟᱹᱥᱤ ᱫᱚᱭ ᱜᱚᱡ ᱤᱥᱚᱨ ᱫᱚᱭ ᱵᱟᱝ ᱠᱟᱱᱟ᱾ ᱦᱮᱸ, ᱢᱮᱱᱠᱷᱟᱱ ᱩᱱᱤ ᱫᱚᱭ ᱡᱤᱣᱮᱫ ᱜᱮᱭᱟ᱾ ᱛᱮᱦᱮᱧ ᱱᱚᱣᱟ ᱫᱷᱟᱹᱨᱛᱤ ᱨᱮ ᱚᱱᱮ ᱢᱤᱫᱴᱟᱝ ᱯᱨᱚᱢᱟᱱ ᱢᱮᱱᱟᱜᱼᱟ, ᱵᱟᱭᱵᱮᱞᱮ ᱯᱨᱚᱢᱟᱱᱮᱫ ᱠᱟᱱ ᱛᱟᱵᱚᱱᱟ, ᱩᱱᱤ ᱫᱚᱭ ᱡᱤᱣᱮᱫ ᱜᱮᱛᱟᱵᱚᱱᱟ, ᱡᱤᱣᱮᱫ ᱜᱮᱭᱟᱭ᱾ ᱟᱨ ᱚᱱᱟ ᱟᱸᱥ ᱜᱮ ᱛᱮᱦᱮᱧ ᱟᱵᱚ ᱵᱚᱱ ᱫᱚᱦᱚᱭᱮᱫ ᱠᱟᱱ ᱠᱷᱟᱡ, ᱚᱱᱮ ᱢᱤᱫ ᱫᱤᱱ ᱱᱚᱣᱟ ᱫᱷᱟᱹᱨᱛᱤ ᱨᱮᱵᱚᱱ ᱧᱟᱢᱚᱜᱚᱜ ᱠᱟᱱᱟ, ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱧᱟᱢᱚᱜᱚᱜ ᱠᱟᱱᱟ᱾ ᱟᱨ ᱚᱱᱟ ᱵᱤᱥᱣᱟᱹᱥ ᱛᱮᱜᱮ ᱛᱮᱦᱮᱧ ᱟᱵᱚ ᱫᱚ ᱢᱤᱫ ᱫᱤᱱ ᱥᱮᱨᱢᱟ ᱨᱟᱡᱽ ᱵᱚᱱ ᱥᱮᱱ ᱫᱟᱲᱮᱭᱟᱜᱼᱟ, ᱟᱨ ᱥᱮᱨᱢᱟ ᱨᱟᱡᱽ ᱨᱮᱵᱚᱱ ᱵᱚᱞᱚ ᱫᱟᱲᱮᱭᱟᱜᱼᱟ, ᱩᱱᱤᱭᱟᱜ ᱨᱟᱡᱽ ᱨᱮᱵᱚᱱ ᱧᱟᱢᱚᱜᱚᱜᱼᱟ᱾ ᱟᱨ ᱩᱱᱤ ᱫᱚ ᱟᱡ ᱨᱮᱱ ᱦᱚᱯᱚᱱ ᱟᱨ ᱦᱚᱯᱚᱱ ᱮᱨᱟᱭ ᱧᱩᱢ ᱠᱟᱛᱮ ᱫᱚᱦᱚ ᱵᱚᱱᱟ᱾ ᱦᱟᱞᱮᱞᱩᱭᱟ! ᱤᱥᱚᱨᱟᱜ ᱨᱟᱡᱽ ᱨᱮ ᱩᱱᱤ ᱫᱚᱭ ᱫᱚᱦᱚ ᱵᱚᱱᱟ ᱟᱨ ᱜᱚᱲᱚ ᱟᱨ ᱵᱷᱚᱨ ᱟᱵᱚᱱᱟ᱾ ᱮᱱᱛᱮ ᱛᱮᱦᱮᱧ ᱵᱚᱭᱦᱟ ᱢᱤᱥᱨᱟ ᱠᱚ, ᱮᱱᱛᱮ ᱩᱱᱤ ᱫᱚ ᱭᱩᱜᱟᱱ ᱭᱩᱜᱽ जीवित हूँ और मृत्यु और अधोलोक की कुंजियाँ मेरे पास ही है, ᱢᱮᱱᱮᱫ ᱠᱟᱱᱟᱭ᱾ ᱦᱮᱸ, ᱚᱱᱮ ᱪᱮᱫ ᱠᱚ ᱢᱮᱛᱟᱜ ᱠᱟᱱᱟ, ᱥᱮᱨᱢᱟ ᱨᱮᱱᱟᱜ ᱚᱠᱟ ᱫᱚ ᱪᱟᱹᱵᱷᱤ, ᱚᱱᱟ ᱫᱚ ᱪᱮᱫ ᱠᱚ ᱢᱮᱛᱟᱜ ᱠᱟᱱᱟ, ᱩᱱᱤ ᱛᱤᱨᱮ ᱢᱮᱱᱟᱜᱼᱟ᱾ ᱦᱟᱞᱮᱞᱩᱭᱟ! ᱩᱱᱤ ᱛᱤ ᱨᱮᱜᱮ ᱢᱮᱱᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱩᱱᱤ ᱨᱮ ᱟᱵᱚ ᱵᱚᱱ ᱯᱟᱹᱛᱭᱟᱹᱜᱼᱟ ᱟᱨ ᱤᱥᱚᱨ ᱫᱚ ᱟᱵᱚ ᱠᱚᱭ ᱜᱚᱲᱚ ᱟᱵᱚᱱᱟ᱾ ᱥᱮ ᱵᱟᱝ? ᱛᱤᱱᱟᱹᱜ ᱢᱚᱡᱮ ᱢᱮᱱᱮᱫ ᱠᱟᱱᱟ, और मृत्यु और अधोलोक की कुंजियाँ मेरे पास है, मेरे पास है, ᱢᱮᱱᱮᱫ ᱠᱟᱱᱟᱭ᱾ ᱩᱱᱤ ᱴᱷᱮᱡ ᱜᱮ ᱢᱮᱱᱟᱜᱼᱟ, ᱩᱱᱤ ᱴᱷᱮᱡ ᱜᱮ ᱢᱮᱱᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱩᱱᱤ ᱦᱚᱛᱮ ᱛᱮᱜᱮ ᱟᱵᱚ ᱫᱚ ᱱᱚᱣᱟ ᱫᱷᱟᱹᱨᱛᱤ ᱨᱮᱵᱚᱱ ᱦᱩᱭ ᱟᱠᱟᱱᱟ, ᱩᱱᱤ ᱜᱮ ᱨᱚᱦᱚᱭ ᱟᱠᱟᱫ ᱵᱚᱱᱟ, ᱩᱱᱤ ᱜᱮ ᱢᱤᱫ ᱫᱤᱱ ᱟᱵᱚ ᱫᱚ ᱪᱮᱫ ᱠᱚ ᱢᱮᱛᱟᱜ ᱠᱟᱱᱟ, ᱱᱚᱣᱟ ᱫᱷᱟᱹᱨᱛᱤ ᱠᱷᱚᱡ ᱩᱱᱤ ᱫᱚᱭ ᱤᱫᱤ ᱵᱚᱱᱟ ᱟᱨ ᱵᱟᱵᱟᱣᱟᱜ ᱦᱚᱵᱚᱨ ᱨᱮ ᱫᱚᱦᱚ ᱵᱚᱱᱟ, ᱟᱭᱟᱜ ᱨᱟᱡᱽ ᱨᱮ ᱫᱚᱦᱚ ᱵᱚᱱᱟ᱾ ᱩᱱᱤ ᱠᱟᱱ ᱜᱮᱭᱟᱭ, ᱩᱱᱤ ᱜᱮ ᱡᱤᱭᱚᱱ ᱮᱢᱚᱜᱤᱡ ᱠᱟᱱ ᱜᱮᱭᱟᱭ᱾ ᱟᱨ ᱩᱱᱤ ᱵᱟᱝᱠᱷᱟᱱ ᱟᱵᱚ ᱫᱚ ᱚᱱᱮ ᱥᱮᱨᱢᱟ ᱨᱟᱡᱽ ᱵᱟᱵᱚᱱ ᱵᱚᱞᱚ ᱫᱟᱲᱮᱭᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱟᱵᱚ ᱛᱤᱱᱟᱹᱜ ᱵᱚᱱ ᱯᱟᱹᱛᱭᱟᱹᱣ ᱠᱟᱱᱟ ᱟᱨ ᱵᱚᱱ ᱵᱤᱥᱣᱟᱹᱥᱚᱜ ᱠᱟᱱᱟ, ᱢᱮᱱᱠᱷᱟᱱ ᱩᱱᱤ ᱨᱮ ᱥᱟᱵ ᱠᱮᱴᱮᱡ ᱟᱵᱚ ᱛᱟᱦᱮᱱᱚᱜᱼᱟ ᱟᱨ ᱚᱱᱠᱟ ᱞᱮᱠᱟᱛᱮ ᱩᱱᱤ ᱨᱮᱭᱟᱜ ᱦᱚᱨ ᱨᱮᱵᱚᱱ ᱪᱟᱞᱟᱣ ᱤᱫᱤᱜᱼᱟ, ᱮᱸᱰᱮᱠᱷᱟᱱ ᱤᱥᱚᱨ ᱵᱟᱵᱟ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨ ᱵᱟᱵᱟᱭ ᱜᱚᱲᱚ ᱟᱵᱚᱱᱟ ᱟᱨ ᱵᱷᱚᱨ ᱟᱵᱚᱱᱟ᱾ ᱵᱚᱭᱦᱟ ᱠᱚ, ᱛᱮᱦᱮᱧ ᱟᱹᱰᱤ ᱢᱚᱡᱽ ᱠᱟᱛᱷᱟ ᱵᱚᱱ ᱟᱸᱡᱚᱢᱮᱫ ᱠᱟᱱᱟ ᱟᱨ ᱤᱥᱚᱨ ᱫᱚ ᱟᱵᱚ ᱠᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱫᱮᱞᱟ ᱟᱵᱚ ᱥᱟᱱᱟᱢ ᱠᱚᱵᱚᱱ ᱥᱟᱯᱲᱟᱜᱼᱟ, ᱛᱮᱭᱟᱨᱚᱜᱼᱟ ᱵᱚᱱ ᱟᱨ ᱩᱱᱤᱭᱟᱜ ᱦᱚᱨ ᱨᱮᱵᱚᱱ ᱪᱟᱞᱟᱣ ᱤᱫᱤᱜᱼᱟ ᱟᱨ ᱩᱱᱤ ᱨᱮᱵᱚᱱ ᱛᱟᱦᱮᱱᱟ᱾ ᱮᱸᱰᱮᱠᱷᱟᱱ ᱤᱥᱚᱨ ᱵᱟᱵᱟ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ ᱟᱨ ᱚᱱᱠᱟ ᱞᱮᱠᱟᱛᱮ ᱤᱥᱚᱨᱟᱜ ᱡᱮᱢᱚᱱ ᱥᱟᱨᱦᱟᱣ ᱦᱩᱭᱩᱜ ᱛᱟᱭ᱾ ᱦᱟᱞᱮᱞᱩᱭᱟ! ᱡᱤᱣᱮᱫ ᱤᱥᱚᱨ ᱵᱟᱵᱟ, ᱮᱱᱛᱮ ᱛᱮᱦᱮᱧ ᱟᱵᱚ ᱫᱚᱭ ᱟᱹᱭᱩᱨᱮᱫ ᱵᱚᱱ ᱠᱟᱱᱟ ᱟᱨ ᱩᱱᱤ ᱫᱚᱭ ᱫᱩᱞᱟᱹᱲᱮᱫ ᱵᱚᱱ ᱠᱟᱱᱟ᱾ ᱦᱟᱞᱮᱞᱩᱭᱟ! ᱢᱮᱱᱮᱫ ᱠᱟᱱᱟᱭ, ᱡᱚᱦᱚᱱ 10 ᱨᱮ ᱢᱮᱱᱮᱫ ᱠᱟᱱᱟ, ᱵᱚᱱ ᱧᱮᱞᱮᱫ ᱠᱟᱱᱟ ᱡᱮ ᱢᱮᱱᱮᱫ ᱠᱟᱱᱟᱭ, पिता इसलिए मुझसे प्रेम रखता है कि मैं अपना प्राण देता हूँ, अपना प्राण देता हूँ। ᱩᱱᱤ ᱫᱚ ᱚᱱᱟ ᱤᱭᱟᱹᱛᱮᱭ ᱫᱩᱞᱟᱹᱲᱮᱫ ᱵᱚᱱ ᱠᱟᱱᱟ ᱡᱮ ᱩᱱᱤ ᱫᱚ ᱟᱭᱟᱜ ᱡᱤᱣᱤᱭ ᱮᱢᱮᱫ ᱠᱟᱱᱟ, ᱟᱭᱟᱜ ᱡᱤᱣᱤᱭ ᱮᱢ ᱠᱮᱫᱟ, ᱟᱭᱟᱜ ᱡᱤᱣᱤᱭ ᱮᱢ ᱠᱮᱫᱟ᱾ ᱟᱨ ᱚᱱᱠᱟ ᱞᱮᱠᱟᱛᱮ ᱱᱚᱣᱟ ᱫᱷᱟᱹᱨᱛᱤ ᱨᱮ ᱩᱱᱤ ᱫᱚ ᱚᱱᱟ ᱡᱤᱣᱤ ᱫᱚᱭ ᱚᱱᱮ ᱮᱢᱱᱟᱭ, ᱡᱤᱣᱤᱭ ᱮᱢᱱᱟ᱾ ᱟᱨ ᱚᱱᱠᱟ ᱞᱮᱠᱟᱛᱮ ᱛᱮᱦᱮᱧ ᱟᱵᱚ ᱫᱚ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱩᱜᱚᱜ ᱠᱟᱱᱟ᱾ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱩᱜᱚᱜ ᱠᱟᱱᱟ᱾ ᱛᱤᱱᱟᱹᱜ ᱦᱚᱲ ᱵᱚᱱ ᱯᱟᱹᱛᱭᱟᱹᱜ ᱠᱟᱱᱟ, ᱵᱤᱥᱣᱟᱹᱥᱚᱜ ᱠᱟᱱᱟ ᱵᱚᱱ, ᱟᱨ ᱚᱱᱠᱟ ᱞᱮᱠᱟᱛᱮ ᱛᱮᱦᱮᱧ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱩᱜᱚᱜ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱤᱥᱚᱨᱮ ᱜᱚᱲᱚ ᱟᱵᱚᱱ ᱢᱟ ᱟᱨ ᱤᱥᱚᱨᱮ ᱟᱹᱭᱩᱨ ᱵᱚᱱ ᱢᱟ, ᱟᱨ ᱚᱱᱠᱟ ᱞᱮᱠᱟᱛᱮ ᱤᱥᱚᱨ ᱛᱟᱭᱚᱢ ᱛᱮᱵᱚᱱ ᱪᱟᱞᱟᱜᱼᱟ, ᱮᱸᱰᱮᱠᱷᱟᱱ ᱤᱥᱚᱨ ᱟᱵᱚ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨ ᱵᱟᱭ ᱜᱚᱲᱚ ᱟᱨ ᱵᱷᱚᱨ ᱟᱵᱚᱱᱟ᱾ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱤᱥᱚᱨᱟᱜ ᱦᱚᱨ ᱛᱮᱵᱚᱱ ᱪᱟᱞᱟᱣ ᱤᱫᱤᱜᱼᱟ, ᱤᱥᱚᱨᱟᱜ ᱦᱩᱠᱩᱢ ᱠᱚᱵᱚᱱ ᱢᱟᱱᱟᱣ ᱤᱫᱤᱭᱟ, ᱮᱸᱰᱮᱠᱷᱟᱱ ᱤᱥᱚᱨᱮ ᱜᱚᱲᱚ ᱟᱵᱚᱱᱟ ᱟᱨ ᱵᱷᱚᱨ ᱟᱵᱚᱱᱟ᱾ ᱪᱮᱫᱟᱜ ᱮᱱᱛᱮ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱧᱩᱢᱩᱜᱚᱜ ᱠᱟᱱᱟ᱾ ᱢᱤᱫ ᱫᱤᱱ ᱚᱱᱟ ᱢᱤᱫᱴᱟᱝ ᱟᱵᱚᱣᱟᱜ ᱟᱥ ᱢᱮᱱᱟᱜ ᱛᱟᱵᱚᱱᱟ ᱡᱮ ᱥᱮᱨᱢᱟ ᱨᱟᱡᱽ ᱨᱮ ᱥᱮᱱ ᱠᱟᱛᱮ ᱟᱞᱮ ᱫᱚ ᱩᱱᱤ ᱨᱮᱱ ᱦᱚᱯᱚᱱ ᱞᱮ ᱦᱩᱭᱩᱜᱚᱜᱼᱟ ᱢᱮᱱ ᱠᱟᱛᱮ᱾ ᱟᱨ ᱚᱱᱠᱟ ᱞᱮᱠᱟᱛᱮ ᱛᱮᱦᱮᱧ ᱱᱚᱣᱟ ᱫᱷᱟᱹᱨᱛᱤ ᱨᱮᱦᱚᱸ ᱩᱱᱤ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ, ᱢᱮᱱᱠᱷᱟᱱ ᱥᱮᱨᱢᱟ ᱨᱮᱦᱚᱸ ᱩᱱᱤ ᱨᱮᱱ ᱦᱚᱯᱚᱱ ᱵᱚᱱ ᱦᱩᱭᱩᱜᱚᱜᱼᱟ᱾ ᱟᱨ ᱩᱱᱤᱭᱟᱜ ᱚᱫᱷᱤᱠᱟᱨ ᱟᱵᱚ ᱫᱚᱵᱚᱱ ᱧᱟᱢ ᱫᱟᱲᱮᱭᱟᱜᱼᱟ᱾ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱤᱥᱚᱨᱮ ᱜᱚᱲᱚ ᱟᱵᱚᱱ ᱢᱟ ᱟᱨ ᱵᱷᱚᱨ ᱟᱵᱚᱱ ᱢᱟ ᱟᱨ ᱟᱹᱭᱩᱨ ᱟᱨ ᱥᱚᱛᱚᱜ ᱵᱚᱱ ᱢᱟ᱾ ᱚᱱᱟ ᱤᱭᱟᱹᱛᱮ ᱤᱥᱚᱨᱮ ᱥᱟᱨᱦᱟᱣ ᱢᱟ᱾ ᱯᱨᱚᱵᱷᱩ ᱭᱤᱥᱩ ᱢᱟᱹᱥᱤ ᱫᱚ ᱟᱵᱚ ᱞᱟᱹᱜᱤᱫ ᱠᱨᱩᱥ ᱠᱟᱴ ᱨᱮ ᱟᱠᱟ ᱦᱚᱪᱚ ᱞᱮᱱᱟ, ᱫᱟᱢᱟᱱᱟᱜ ᱢᱟᱭᱟᱝ ᱮ ᱡᱚᱨᱚ ᱠᱮᱫᱟ, ᱟᱨ ᱩᱱᱤ ᱫᱚ ᱟᱵᱚ ᱠᱚᱭ ᱠᱤᱨᱤᱧ ᱠᱮᱫ ᱵᱚᱱᱟ, ᱟᱡ ᱨᱮᱱ ᱦᱚᱯᱚᱱ ᱟᱨ ᱦᱚᱯᱚᱱ ᱦᱩᱭᱩᱜ ᱨᱮᱱᱟᱜ ᱮᱠᱛᱤᱭᱟᱹᱨᱤ ᱮᱢᱟᱜ ᱵᱚᱱᱟ᱾ ᱛᱤᱱᱟᱹᱜ ᱦᱚᱲ ᱵᱚᱱ ᱯᱟᱹᱛᱭᱟᱹᱜ ᱠᱟᱱᱟ, ᱵᱤᱥᱣᱟᱹᱥᱚᱜ ᱠᱟᱱᱟ ᱵᱚᱱ, ᱮᱸᱰᱮᱠᱷᱟᱱ ᱩᱱᱤ ᱫᱚ ᱟᱵᱚᱨᱮᱱ ᱦᱚᱯᱚᱱ ᱟᱨ ᱟᱡ ᱨᱮᱱ ᱦᱚᱯᱚᱱ ᱟᱨ ᱦᱚᱯᱚᱱ ᱮᱨᱟᱭ ᱧᱩᱢᱮᱫ ᱵᱚᱱ ᱠᱟᱱᱟ ᱟᱨ ᱠᱟᱦᱞᱟᱣᱮᱫ ᱵᱚᱱ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱡᱟᱦᱟᱸᱭ ᱮᱴᱟᱜ ᱦᱚᱲ ᱞᱮᱠᱟ ᱫᱚ ᱵᱟᱝ, ᱢᱮᱱᱠᱷᱟᱱ ᱟᱡ ᱨᱮᱱ ᱦᱚᱯᱚᱱ ᱞᱮᱠᱟ ᱛᱮᱦᱮᱧ ᱠᱟᱱᱟ ᱵᱚᱱ, ᱟᱡ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱤᱱᱟᱹᱜ ᱵᱷᱟᱹᱜᱽ ᱨᱮᱱᱟᱜ ᱠᱟᱛᱷᱟ ᱠᱟᱱᱟ᱾ ᱛᱮᱦᱮᱧ ᱟᱵᱚ ᱫᱚ ᱚᱱᱮ ᱮᱱᱛᱮᱫ ᱵᱚᱱ ᱤᱥᱚᱨ ᱠᱷᱚᱱ ᱵᱚᱱ ᱥᱟᱺᱜᱤᱧ ᱨᱮᱵᱚᱱ ᱛᱟᱦᱮᱸ ᱠᱟᱱᱟ᱾ ᱤᱥᱚᱨ ᱫᱚ ᱟᱵᱚ ᱠᱷᱚᱱ ᱦᱚᱸᱭ ᱥᱟᱺᱜᱤᱧᱮ ᱛᱟᱦᱮᱸ ᱠᱟᱱᱟ, ᱢᱮᱱᱠᱷᱟᱱ ᱛᱮᱦᱮᱧ ᱤᱥᱚᱨ ᱟᱵᱚ ᱵᱚᱱ ᱧᱟᱢ ᱟᱠᱟᱫᱮᱭᱟ, ᱤᱥᱚᱨ ᱛᱟᱭᱚᱢ ᱛᱮᱵᱚᱱ ᱪᱟᱞᱟᱜ ᱠᱟᱱᱟ, ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱧᱩᱢᱩᱜ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱤᱥᱚᱨᱮ ᱜᱚᱲᱚ ᱟᱨ ᱵᱷᱚᱨ ᱟᱵᱚᱱ ᱢᱟ, ᱟᱹᱭᱩᱨ ᱟᱵᱚᱱᱟᱭ ᱟᱨ ᱥᱚᱛᱚᱜ ᱮᱫ ᱵᱚᱱ ᱠᱟᱱᱟ ᱱᱚᱣᱟ ᱫᱷᱟᱹᱨᱛᱤ ᱴᱩᱰᱟᱹᱝ ᱨᱮ, ᱟᱨ ᱩᱱᱤᱭᱟᱜ ᱟᱹᱭᱩᱨ ᱛᱮᱵᱚᱱ ᱪᱟᱞᱟᱜ ᱠᱟᱱᱟ, ᱩᱱᱤᱭᱟᱜ ᱦᱚᱨ ᱛᱮᱵᱚᱱ ᱪᱟᱞᱟᱜ ᱠᱟᱱᱟ᱾ ᱩᱱᱤ ᱫᱚ ᱟᱵᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ, ᱟᱹᱭᱩᱨ ᱟᱨ ᱥᱚᱛᱚᱜ ᱮᱫ ᱵᱚᱱ ᱠᱟᱱᱟ᱾ ᱚᱱᱟᱛᱮ ᱵᱚᱭᱦᱟ ᱢᱤᱥᱨᱟ ᱠᱚ, ᱮᱱᱛᱮ ᱤᱥᱚᱨ ᱫᱚ ᱟᱵᱚ ᱢᱤᱫ ᱠᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ, ᱟᱹᱭᱩᱨᱮᱫ ᱵᱚᱱ ᱠᱟᱱᱟᱭ᱾ ᱩᱱᱤ ᱵᱟᱭ ᱟᱹᱭᱩᱨ ᱵᱚᱱ ᱠᱷᱟᱱ, ᱩᱱᱤ ᱵᱟᱭ ᱟᱜᱩᱣᱟᱭ ᱵᱚᱱ ᱠᱷᱟᱱ, ᱮᱸᱰᱮᱠᱷᱟᱱ ᱟᱵᱚ ᱫᱚ ᱪᱮᱫ ᱠᱚ ᱢᱮᱛᱟᱜ ᱠᱟᱱᱟ, ᱩᱱᱤ ᱦᱚᱸ ᱵᱟᱵᱚᱱ ᱵᱟᱰᱟᱭ ᱫᱟᱲᱮᱭᱟᱭ ᱠᱟᱱᱟ ᱟᱨ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱛᱮᱦᱮᱧ ᱚᱱᱮ ᱪᱮᱫ ᱠᱚ ᱢᱮᱛᱟᱜ ᱠᱟᱱᱟ, ᱩᱱᱤ ᱟᱜᱩᱣᱟᱭᱮᱫ ᱵᱚᱱ ᱠᱟᱱᱟᱭ, ᱟᱹᱭᱩᱨᱮᱫ ᱵᱚᱱ ᱠᱟᱱᱟᱭ, ᱥᱚᱱᱚᱛ ᱡᱤᱣᱤ ᱦᱚᱛᱮ ᱛᱮᱵᱚᱱ ᱟᱹᱭᱩᱨ ᱦᱚᱪᱚᱜ ᱠᱟᱱᱟ, ᱮᱸᱰᱮᱠᱷᱟᱱ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱧᱟᱢᱚᱜᱚᱜ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱵᱚ ᱥᱟᱱᱟᱢ ᱠᱚ ᱤᱥᱚᱨᱮ ᱜᱚᱲᱚ ᱟᱵᱚᱱ ᱢᱟ ᱟᱨ ᱵᱷᱚᱨ ᱟᱵᱚᱱ ᱢᱟ᱾ ᱟᱨ ᱤᱥᱚᱨ ᱫᱚ ᱟᱵᱚᱨᱮᱱ ᱟᱹᱭᱩᱨᱤᱡ ᱠᱟᱱᱟᱭ ᱟᱨ ᱜᱚᱲᱚᱭᱤᱡ ᱠᱟᱱᱟᱭ᱾ ᱤᱥᱚᱨ ᱫᱚ ᱩᱱᱤ ᱟᱵᱚᱨᱮᱱ ᱜᱚᱲᱚᱭᱤᱡ ᱠᱟᱱᱟᱭ ᱟᱨ ᱟᱹᱭᱩᱨᱤᱡ ᱠᱟᱱᱟᱭ᱾ ᱦᱮᱸ, ᱚᱸᱰᱮ ᱤᱥᱚᱨ ᱫᱚ ᱮᱱᱛᱮᱫ ᱟᱡᱨᱮᱱ ᱦᱚᱯᱚᱱ ᱟᱨ ᱦᱚᱯᱚᱱ ᱮᱨᱟᱭ ᱧᱩᱢᱮᱫ ᱵᱚᱱ ᱠᱟᱱᱟ᱾ ᱦᱮᱸ, ᱟᱨ ᱚᱱᱠᱟ ᱞᱮᱠᱟᱛᱮ ᱵᱚᱭᱦᱟ ᱢᱤᱥᱨᱟ ᱠᱚ, ᱛᱮᱦᱮᱧ ᱟᱵᱚ ᱥᱟᱱᱟᱢ ᱠᱚ ᱤᱥᱚᱨ ᱥᱩᱨ ᱨᱮᱵᱚᱱ ᱛᱟᱦᱮᱱᱚᱜ ᱢᱟ ᱟᱨ ᱤᱥᱚᱨ ᱥᱚᱸᱜᱮ ᱵᱚᱱ ᱪᱟᱞᱟᱜ ᱢᱟ, ᱩᱱᱤᱭᱟᱜ ᱦᱚᱨ ᱛᱮᱵᱚᱱ ᱪᱟᱞᱟᱣ ᱤᱫᱤᱜ ᱢᱟ᱾ ᱮᱱᱛᱮ ᱟᱵᱚᱨᱮᱱ ᱤᱥᱚᱨ ᱫᱚ ᱛᱮᱦᱮᱧ ᱱᱚᱣᱟ ᱫᱷᱟᱹᱨᱛᱤ ᱨᱮ ᱜᱚᱡ ᱞᱮᱱᱟ, ᱢᱮᱱᱠᱷᱟᱱ ᱛᱮᱦᱮᱧ ᱩᱱᱤ ᱫᱚᱭ ᱡᱤᱣᱮᱫ ᱜᱮᱭᱟ᱾ ᱩᱱᱤ ᱫᱚᱭ ᱡᱤᱣᱮᱫ ᱜᱮᱭᱟ, ᱡᱤᱣᱮᱫ ᱜᱮᱭᱟᱭ᱾ ᱚᱠᱟ ᱫᱚ ᱵᱤᱛᱟᱹᱣ ᱫᱤᱱ ᱨᱮᱵᱚᱱ ᱧᱮᱞ ᱠᱮᱫᱟ ᱥᱮᱵᱚᱱ ᱯᱚᱨᱚᱵᱽ ᱠᱚᱵᱚᱱ ᱢᱟᱱᱟᱣ ᱠᱮᱫᱟ, ᱚᱠᱟ ᱫᱚ ᱜᱩᱰ ᱯᱷᱨᱟᱭᱰᱮ, ᱦᱮᱸ, ᱵᱷᱟᱜᱮ ᱥᱟᱹᱠᱟᱹᱞ ᱠᱚᱵᱚᱱ ᱯᱟᱨᱚᱢ ᱤᱫᱤ ᱠᱮᱫᱟ᱾ ᱟᱨ ᱚᱱᱟ ᱵᱷᱟᱜᱮ ᱥᱟᱹᱠᱟᱹᱞ ᱫᱚ ᱪᱮᱫᱟᱜ ᱵᱚᱱ ᱧᱩᱢ ᱟᱫᱟ? ᱡᱮ ᱩᱱᱤ ᱫᱚ ᱢᱤᱫᱴᱟᱝ ᱢᱚᱡᱽ ᱥᱟᱹᱠᱟᱹᱞ ᱦᱩᱭᱱᱟ, ᱵᱷᱟᱜᱮ ᱥᱟᱹᱠᱟᱹᱞ ᱛᱟᱦᱮᱸ ᱠᱟᱱᱟ, ᱢᱟᱱᱣᱟ ᱞᱟᱹᱜᱤᱫ ᱢᱤᱫᱴᱟᱝ ᱵᱷᱟᱜᱮ ᱥᱟᱹᱠᱟᱹᱞ ᱛᱟᱦᱮᱸ ᱠᱟᱱᱟ᱾ ᱦᱮᱸ, ᱵᱷᱟᱜᱮᱭᱟᱜ ᱦᱩᱭᱱᱟ, ᱚᱱᱟ ᱛᱮᱠᱚ ᱢᱮᱛᱟᱣ ᱫᱮᱭᱟ ᱵᱷᱟᱜᱮ ᱥᱟᱹᱠᱟᱹᱞ᱾ ᱢᱮᱱᱠᱷᱟᱱ ᱡᱤᱥᱩ ᱢᱟᱹᱥᱤᱭᱟᱜ ᱜᱩᱡᱩᱜ ᱫᱤᱱ ᱠᱟᱱᱟ, ᱢᱮᱱᱠᱷᱟᱱ ᱫᱩᱠ ᱨᱮᱱᱟᱜ ᱠᱟᱛᱷᱟ ᱠᱟᱱᱟ᱾ ᱦᱮᱸ, ᱢᱮᱱᱠᱷᱟᱱ ᱵᱷᱟᱜᱮ ᱥᱟᱹᱠᱟᱹᱞ ᱠᱚ ᱧᱩᱢ ᱠᱮᱫᱟ᱾ ᱢᱮᱱᱠᱷᱟᱱ ᱫᱩᱠ ᱦᱚᱸ ᱫᱩᱠ ᱟᱨ ᱨᱟᱹᱥᱠᱟᱹ ᱦᱚᱸ ᱨᱟᱹᱥᱠᱟᱹ ᱠᱟᱱᱟ᱾ ᱦᱟᱞᱮᱞᱩᱭᱟ! ᱨᱟᱹᱥᱠᱟᱹ ᱦᱚᱸ ᱨᱟᱹᱥᱠᱟᱹ ᱠᱟᱱᱟ, ᱟᱵᱚ ᱞᱟᱹᱜᱤᱫ ᱢᱤᱫᱴᱟᱝ ᱨᱟᱹᱥᱠᱟᱹ ᱠᱟᱛᱷᱟ, ᱚᱠᱟ ᱫᱚ ᱟᱵᱚ ᱞᱟᱹᱜᱤᱫ ᱠᱨᱩᱥ ᱠᱟᱴᱟ ᱟᱠᱟᱭᱱᱟ, ᱫᱟᱢᱟᱱ ᱢᱟᱭᱟᱝ ᱮ ᱡᱚᱨᱚ ᱠᱮᱫᱟ, ᱟᱭᱟᱜ ᱡᱤᱣᱤᱭ ᱮᱢ ᱠᱮᱫᱟ, ᱟᱭᱟᱜ ᱡᱤᱣᱤᱭ ᱮᱢ ᱠᱮᱫᱟ᱾ ᱟᱨ ᱛᱮᱦᱮᱧ ᱟᱵᱚ ᱟᱡᱨᱮᱱ ᱦᱚᱯᱚᱱ ᱟᱨ ᱦᱚᱯᱚᱱ ᱮᱨᱟᱭ ᱧᱩᱢ ᱠᱮᱫ ᱵᱚᱱᱟ᱾ ᱟᱡᱨᱮᱱ ᱦᱚᱯᱚᱱ ᱟᱨ ᱦᱚᱯᱚᱱ ᱮᱨᱟᱭ ᱧᱩᱢ ᱠᱮᱫ ᱵᱚᱱᱟ᱾ ᱱᱚᱣᱟ ᱫᱚ ᱤᱥᱚᱨᱟᱜ ᱢᱮᱱ ᱡᱚᱝᱟᱜ ᱠᱟᱱᱟ᱾ ᱦᱟᱞᱮᱞᱩᱭᱟ! ᱤᱥᱚᱨᱟᱜ ᱢᱮᱱ ᱡᱚᱝᱟᱜ ᱛᱟᱦᱮᱸ ᱠᱟᱱᱟ᱾ ᱟᱨ ᱚᱱᱟ ᱫᱚ ᱤᱥᱚᱨ ᱵᱟᱵᱟ ᱟᱡᱨᱮᱱ ᱦᱚᱯᱚᱱ ᱚᱱᱟ ᱤᱭᱟᱹ ᱛᱮᱜᱮ ᱱᱚᱣᱟ ᱫᱷᱟᱹᱨᱛᱤ ᱠᱩᱞ ᱠᱮᱫᱮᱭᱟ, ᱡᱮ ᱢᱟᱱᱣᱟ ᱠᱚ ᱡᱮᱢᱚᱱ ᱠᱚ ᱵᱟᱧᱪᱟᱜ, ᱢᱟᱱᱣᱟ ᱠᱚ ᱡᱮᱢᱚᱱᱮ ᱵᱟᱧᱪᱟᱣ ᱫᱟᱲᱮᱭᱟᱵᱚᱱ, ᱚᱱᱟ ᱤᱭᱟᱹᱛᱮ ᱱᱚᱣᱟ ᱫᱷᱟᱹᱨᱛᱤ ᱠᱩᱞ ᱠᱮᱫᱮᱭᱟ᱾ ᱟᱡ ᱠᱷᱩᱫ ᱮ ᱦᱮᱡ ᱮᱱᱟ ᱱᱚᱣᱟ ᱫᱷᱟᱹᱨᱛᱤ ᱛᱮ, ᱢᱟᱱᱣᱟ ᱨᱩᱯ ᱮ ᱦᱟᱛᱟᱣ ᱠᱮᱫᱟ᱾ ᱟᱨ ᱚᱱᱠᱟ ᱞᱮᱠᱟᱛᱮ ᱢᱟᱱᱣᱟ ᱨᱩᱯ ᱦᱟᱛᱟᱣ ᱠᱟᱛᱮ ᱛᱮᱦᱮᱧ ᱱᱚᱣᱟ ᱫᱷᱟᱹᱨᱛᱤ ᱨᱮ ᱟᱹᱰᱤ ᱦᱟᱦᱟᱲᱟᱭ ᱠᱟᱹᱢᱤ ᱠᱮᱫᱟ, ᱟᱹᱰᱤ ᱦᱟᱦᱟᱲᱟᱭ ᱠᱟᱹᱢᱤ ᱠᱮᱫᱟ᱾ ᱤᱥᱚᱨᱟᱜ ᱥᱮᱨᱢᱟ ᱨᱟᱡᱽ ᱨᱮᱱᱟᱜ ᱠᱟᱛᱷᱟ ᱠᱚᱭ ᱞᱟᱹᱭᱟᱫ ᱠᱚᱣᱟ ᱟᱭᱢᱟ ᱦᱚᱲ, ᱥᱮᱨᱢᱟ ᱨᱟᱡᱽ ᱨᱮᱱᱟᱜ ᱠᱟᱛᱷᱟ ᱠᱚᱭ ᱞᱟᱹᱭ ᱠᱮᱫᱟ᱾ ᱟᱨ ᱚᱱᱠᱟ ᱞᱮᱠᱟᱛᱮ ᱛᱮᱦᱮᱧ ᱩᱱᱤ ᱫᱚ ᱚᱱᱮ ᱟᱵᱚ ᱥᱟᱱᱟᱢ ᱠᱚᱭ ᱵᱟᱧᱪᱟᱣ ᱟᱠᱟᱫ ᱵᱚᱱᱟ᱾ ᱛᱮᱦᱮᱧ ᱟᱵᱚ ᱥᱟᱱᱟᱢ ᱠᱚᱭ ᱵᱟᱧᱪᱟᱣ ᱟᱠᱟᱫ ᱵᱚᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱚᱱᱟ ᱤᱭᱟᱹᱛᱮ ᱩᱱᱤ ᱛᱟᱭᱚᱢ ᱛᱮᱵᱚᱱ ᱪᱟᱞᱟᱜᱼᱟ, ᱩᱱᱤ ᱛᱟᱭᱚᱢ ᱛᱮᱵᱚᱱ ᱪᱟᱞᱟᱜᱼᱟ᱾ ᱟᱨ ᱤᱥᱚᱨ ᱟᱵᱚᱭ ᱜᱚᱲᱚ ᱟᱵᱚᱱᱟ, ᱟᱨ ᱵᱷᱚᱨ ᱟᱵᱚᱱᱟ, ᱟᱹᱭᱩᱨ ᱵᱚᱱᱟᱭ ᱟᱨ ᱥᱚᱛᱚᱜ ᱵᱚᱱᱟᱭ᱾ ᱚᱱᱟ ᱤᱭᱟᱹᱛᱮ ᱫᱮᱞᱟ ᱵᱚᱱ ᱵᱚᱭᱦᱟ ᱢᱤᱥᱨᱟ ᱠᱚ, ᱫᱮᱞᱟ ᱩᱱᱤ ᱨᱮᱵᱚᱱ ᱥᱟᱯᱲᱟᱜᱼᱟ ᱟᱨ ᱩᱱᱤ ᱨᱮᱵᱚᱱ ᱵᱤᱥᱣᱟᱹᱥᱚᱜᱼᱟ, ᱟᱨ ᱩᱱᱤ ᱛᱟᱭᱚᱢ ᱛᱮᱵᱚᱱ ᱪᱟᱞᱟᱜᱼᱟ, ᱤᱥᱚᱨᱮ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨᱮ ᱜᱚᱲᱚ ᱟᱵᱚᱱᱟ᱾ ᱟᱨ ᱛᱮᱦᱮᱧ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱩᱜᱚᱜᱼᱟ᱾ ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱩᱜᱚᱜᱼᱟ᱾ ᱵᱚᱭᱦᱟ ᱢᱤᱥᱨᱟ ᱠᱚ, ᱛᱮᱦᱮᱧ ᱟᱵᱚᱨᱮᱱ ᱤᱥᱚᱨ ᱫᱚ ᱛᱮᱦᱮᱧ ᱮ ᱡᱤᱣᱮᱫ ᱜᱮᱭᱟ᱾ ᱱᱚᱣᱟ ᱫᱷᱟᱹᱨᱛᱤ ᱨᱮ ᱦᱮᱡ ᱠᱟᱛᱮ ᱟᱭᱢᱟ ᱦᱚᱲᱮ ᱵᱩᱜᱤ ᱠᱮᱫ ᱠᱚᱣᱟ, ᱟᱭᱢᱟ ᱦᱚᱲᱮ ᱡᱤᱣᱮᱫ ᱠᱮᱫ ᱠᱚᱣᱟ, ᱜᱚᱡ ᱠᱚᱦᱚᱸᱭ ᱡᱤᱣᱮᱫ ᱠᱮᱫ ᱠᱚᱣᱟ᱾ ᱚᱠᱟ ᱵᱚᱱ ᱧᱮᱞᱮ ᱠᱟᱱᱟ, ᱞᱟᱡᱟᱨ ᱦᱚᱸᱭ ᱡᱤᱣᱮᱫ ᱠᱮᱫᱮᱭᱟ, ᱠᱷᱩᱫ ᱟᱡ ᱦᱚᱸᱭ ᱡᱤᱣᱮᱫ ᱮᱱᱟ, ᱟᱡ ᱦᱚᱸ ᱠᱚᱵᱚᱨ ᱨᱮ ᱵᱟᱭ ᱛᱟᱦᱮᱸ ᱞᱮᱱᱟ᱾ ᱟᱨ ᱚᱱᱠᱟ ᱞᱮᱠᱟᱛᱮ ᱩᱱᱤ ᱫᱚ ᱥᱮᱨᱢᱟ ᱨᱟᱡᱽ ᱮ ᱥᱮᱱ ᱮᱱᱟ᱾ ᱵᱚᱭᱦᱟ ᱢᱤᱥᱨᱟ ᱠᱚ, ᱛᱮᱦᱮᱧ ᱚᱱᱟ ᱨᱮᱵᱚᱱ ᱯᱟᱹᱛᱭᱟᱹᱜ ᱠᱟᱱ ᱠᱷᱟᱱ ᱟᱵᱚ ᱦᱚᱸ ᱢᱤᱫ ᱫᱤᱱᱚᱜ ᱵᱚᱱ ᱡᱤᱣᱮᱫᱚᱜᱼᱟ᱾ ᱛᱮᱦᱮᱧ ᱢᱟᱹᱥᱤ ᱨᱮ ᱢᱮᱱᱟᱜ ᱵᱚᱱᱟ, ᱢᱟᱹᱥᱤ ᱨᱮᱵᱚᱱ ᱪᱟᱞᱟᱜ ᱠᱟᱱᱟ, ᱟᱵᱚ ᱦᱚᱸ ᱢᱤᱫ ᱫᱤᱱ ᱩᱱᱤ ᱥᱟᱶ ᱥᱟᱶᱛᱮ ᱟᱵᱚ ᱦᱚᱸᱵᱚᱱ ᱚᱸᱰᱮ ᱵᱚᱱ ᱡᱤᱣᱮᱫᱚᱜᱼᱟ᱾ ᱪᱮᱫᱟᱜ ᱟᱵᱚᱨᱮᱱ ᱯᱨᱚᱵᱷᱩ ᱭᱤᱥᱩ ᱢᱟᱹᱥᱤ ᱡᱤᱣᱮᱫ ᱵᱮᱨᱮᱫ ᱠᱟᱱᱟ ᱟᱵᱚ ᱞᱟᱹᱜᱤᱫ, ᱟᱨ ᱚᱱᱠᱟ ᱞᱮᱠᱟᱛᱮ ᱛᱮᱦᱮᱧ ᱟᱵᱚ ᱦᱚᱸᱵᱚᱱ ᱡᱤᱣᱮᱫᱚᱜᱼᱟ, ᱟᱵᱚ ᱦᱚᱸᱵᱚᱱ ᱡᱤᱣᱮᱫᱚᱜᱼᱟ᱾ ᱵᱚᱭᱦᱟ ᱢᱤᱥᱨᱟ ᱠᱚ, ᱟᱵᱚ ᱟᱥ ᱵᱚᱱ ᱫᱚᱦᱚᱭᱟ, ᱵᱷᱚᱨᱥᱟ ᱵᱚᱱ ᱫᱚᱦᱚᱭᱟ, ᱮᱸᱰᱮᱠᱷᱟᱱ ᱤᱥᱚᱨ ᱵᱟᱭ ᱜᱚᱲᱚ ᱟᱵᱚᱱᱟ ᱟᱨ ᱵᱷᱚᱨ ᱟᱵᱚᱱᱟ᱾ ᱚᱱᱟᱛᱮ ᱤᱥᱚᱨᱮ ᱥᱟᱨᱦᱟᱣ ᱠᱚᱢᱟ᱾ ᱵᱚᱭᱦᱟ ᱢᱤᱥᱨᱟ ᱠᱚ, ᱵᱟᱹᱲᱛᱤ ᱵᱟᱹᱧ ᱞᱟᱹᱭ ᱛᱟᱵᱚᱱᱟ, ᱱᱤᱭᱟᱹ ᱠᱟᱛᱷᱟ ᱨᱤᱧ ᱢᱩᱪᱟᱹᱫ ᱮᱫᱟ᱾ ᱟᱨ ᱚᱱᱠᱟ ᱞᱮᱠᱟᱛᱮ ᱟᱵᱚ ᱫᱚ ᱛᱮᱦᱮᱧ ᱢᱟᱹᱥᱤ ᱨᱮᱵᱚᱱ ᱪᱟᱞᱟᱜᱼᱟ ᱟᱨ ᱢᱟᱹᱥᱤ ᱨᱮᱵᱚᱱ ᱧᱟᱢᱚᱜᱚᱜ ᱢᱟ, ᱟᱨ ᱚᱱᱠᱟ ᱞᱮᱠᱟᱛᱮ ᱤᱥᱚᱨᱮ ᱜᱚᱲᱚ ᱟᱵᱚᱱᱟ ᱟᱨ ᱵᱷᱚᱨ ᱟᱵᱚᱱᱟ, ᱟᱨ ᱚᱱᱠᱟ ᱞᱮᱠᱟᱛᱮ ᱦᱟᱨᱮᱠ ᱞᱮᱠᱟᱱ ᱢᱩᱦᱤᱢ ᱢᱩᱥᱠᱤᱞ ᱠᱷᱚᱱ ᱵᱟᱧᱪᱟᱣ ᱵᱚᱱᱟ, ᱟᱭᱟᱜ ᱦᱚᱨ ᱨᱮ ᱟᱹᱭᱩᱨ ᱵᱚᱱᱟ ᱟᱨ ᱥᱚᱛᱚᱜ ᱵᱚᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱤᱥᱚᱨᱮ ᱥᱟᱨᱦᱟᱣ ᱠᱚᱜ ᱢᱟ, ᱟᱨ ᱤᱥᱚᱨ ᱫᱚ ᱟᱵᱚ ᱢᱟᱹᱱᱢᱤ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱚᱱᱟᱛᱮ ᱤᱥᱚᱨ ᱵᱟᱭ ᱥᱟᱨᱦᱟᱣ ᱠᱚᱜ ᱢᱟ᱾ ᱥᱟᱱᱟᱢ ᱠᱚ ᱢᱟ ᱛᱚᱵᱮ ᱵᱟᱹᱲᱛᱤ ᱵᱟᱹᱧ ᱞᱟᱹᱭ ᱛᱟᱵᱚᱱᱟ, ᱱᱤᱭᱟᱹ ᱠᱟᱛᱷᱟ ᱨᱤᱧ ᱢᱩᱪᱟᱹᱫ ᱮᱫᱟ᱾ ᱟᱨ ᱦᱤᱡᱩᱜ ᱠᱟᱱ ᱫᱤᱱ ᱨᱮ ᱟᱨᱦᱚᱸ ᱵᱚᱱ ᱧᱟᱯᱟᱢᱚᱜᱼᱟ᱾ ᱚᱱᱟ ᱤᱭᱟᱹᱛᱮ ᱤᱥᱚᱨᱮ ᱥᱟᱨᱦᱟᱣ ᱠᱚᱜ ᱢᱟ᱾ ᱦᱟᱞᱮᱞᱩᱭᱟ᱾ ᱢᱟ ᱥᱟᱱᱟᱢ ᱠᱚ ᱡᱚᱦᱟᱨ᱾ ᱡᱚᱭ ᱢᱟᱹᱥᱤ᱾